ᱡᱷᱟᱲᱠᱷᱚᱸᱰ ᱯᱚᱱᱚᱛ ᱨᱮᱱ ᱡᱮᱮᱢᱮᱢ ᱥᱟᱥᱚᱠ ᱥᱚᱨᱠᱟᱨ ᱨᱮᱱ ᱢᱟᱨᱟᱝ ᱟᱹᱜᱩᱣᱟᱹᱱ ᱞᱚᱵᱤᱱ ᱦᱮᱢᱵᱨᱚᱢ ᱠᱚ ᱵᱚᱨᱠᱷᱟᱥᱛᱚ ᱠᱮᱫᱮᱭᱟ ᱡᱮᱮᱢᱮᱢ ᱯᱟᱨᱴᱤ ᱠᱷᱚᱱ, ᱡᱟᱦᱟᱸ ᱫᱚ ᱱᱤᱛ ᱮᱢᱮᱞᱮ ᱦᱩᱫᱟᱹ ᱨᱮᱦᱚᱸ ᱢᱮᱱᱟᱭᱟ ᱩᱱᱤ᱾ ᱟᱨ ᱩᱱᱤ ᱜᱮ ᱱᱤᱭᱟᱹ 2024 ᱥᱟᱹᱦᱤᱛ ᱨᱮᱱᱟᱜ ᱨᱟᱡᱽᱢᱚᱦᱚᱞ ᱞᱳᱠᱥᱚᱵᱷᱟ ᱠᱷᱚᱱ ᱵᱟᱪᱷᱱᱟᱣ ᱨᱮ ᱞᱟᱹᱲᱦᱟᱹᱭ ᱞᱟᱹᱜᱤᱫ ᱮ ᱥᱟᱯᱲᱟᱣ ᱞᱮᱱᱟ᱾ ᱟᱨ ᱱᱤᱭᱟᱹ ᱚᱠᱛᱮ ᱨᱮᱜᱮ ᱱᱚᱝᱠᱟ ᱞᱮᱠᱟᱱ ᱫᱷᱟᱠᱠᱟᱭ ᱧᱟᱢ ᱠᱮᱫᱟ ᱞᱚᱵᱤᱱ ᱦᱮᱢᱵᱨᱚᱢ᱾ ᱟᱨ ᱱᱚᱣᱟ ᱤᱫᱤ ᱠᱟᱛᱮ ᱨᱟᱡᱽᱟᱹᱨᱤ ᱨᱮ ᱟᱹᱰᱤ ᱞᱮᱠᱟᱱ ᱠᱟᱛᱷᱟ ᱜᱮ ᱜᱩᱨᱞᱟᱹᱣ ᱵᱟᱲᱟᱭ ᱠᱟᱱᱟ᱾ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱵᱚᱱ ᱵᱟᱰᱟᱭᱟ᱾ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱨᱟᱸᱪᱤ ᱠᱷᱚᱱ ᱥᱩᱨᱮᱱᱫᱨᱚ ᱥᱚᱨᱮᱱ᱾ ᱜᱚᱢᱠᱮ, ᱱᱚᱜᱼᱚᱭ ᱱᱤᱭᱟᱹ ᱞᱳᱠᱥᱚᱵᱷᱟ ᱵᱟᱪᱷᱱᱟᱣ ᱚᱠᱛᱮ ᱨᱮ ᱞᱚᱵᱤᱱ ᱦᱮᱢᱵᱨᱚᱢ ᱡᱮᱮᱢᱮᱢ ᱠᱷᱚᱱ ᱠᱚ ᱵᱚᱨᱠᱷᱟᱥᱛᱚ ᱠᱮᱫᱮᱭᱟ, ᱪᱮᱫ ᱵᱤᱱ ᱞᱟᱹᱭᱟ? ᱱᱚᱣᱟ ᱤᱫᱤ ᱠᱟᱛᱮ ᱛᱤᱱᱟᱹᱜ ᱜᱟᱱ ᱮᱥᱮᱨ ᱯᱟᱲᱟᱣ ᱫᱟᱲᱮᱭᱟᱜᱼᱟ ᱡᱮᱮᱢᱮᱢ ᱯᱟᱨᱴᱤ ᱨᱮ, ᱥᱮ ᱱᱚᱣᱟ ᱤᱫᱤ ᱠᱟᱛᱮ ᱞᱚᱵᱤᱱ ᱦᱮᱢᱵᱨᱚᱢ ᱪᱮᱫ ᱮ ᱞᱟᱹᱭᱫᱟ? ᱱᱚᱣᱟ ᱟᱜᱟᱨ ᱞᱳᱠᱥᱚᱵᱷᱟ ᱪᱩᱱᱟᱣ 2024 ᱵᱚᱱ ᱧᱮᱞ ᱞᱮᱠᱷᱟᱱ, ᱛᱚ ᱮᱠᱮᱱ ᱞᱚᱵᱤᱱ ᱦᱮᱢᱵᱨᱚᱢ ᱜᱮ ᱵᱟᱹᱱᱩᱭᱟ, ᱪᱚᱱᱫᱨᱚ ᱞᱟᱱᱰᱟ ᱦᱚᱸ ᱢᱮᱱᱟᱭᱟ, ᱡᱚᱭᱯᱨᱚᱠᱟᱥ ᱵᱷᱟᱭ ᱯᱟᱴᱮᱞ ᱦᱚᱸ ᱢᱮᱱᱟᱭᱟ, ᱟᱨ ᱢᱤᱫ ᱵᱟᱨ ᱟᱨᱦᱚᱸ ᱱᱮᱛᱟ ᱢᱮᱱᱟᱜ ᱠᱚᱣᱟ, ᱚᱠᱚᱭ ᱫᱚ ᱵᱤᱫᱷᱟᱭᱚᱠ ᱵᱟᱹᱱᱩᱜ ᱠᱚᱣᱟ, ᱢᱮᱱᱠᱷᱟᱱ ᱩᱱᱠᱩ ᱦᱚᱸ ᱪᱩᱱᱟᱣ ᱠᱚ ᱞᱟᱹᱲᱦᱟᱹᱭ ᱠᱟᱱᱟ ᱱᱤᱨᱫᱚᱞᱤᱭᱚ ᱩᱢᱤᱫᱣᱟᱨ ᱞᱮᱠᱟᱛᱮ᱾ ᱢᱮᱱᱠᱷᱟᱱ ᱞᱚᱵᱤᱱ ᱦᱮᱢᱵᱨᱚᱢ ᱠᱚ ᱱᱤᱞᱚᱢᱵᱤᱛ ᱠᱟᱫᱮᱭᱟ ᱯᱟᱨᱴᱤ ᱠᱷᱚᱱᱟᱜ᱾ ᱞᱚᱵᱤᱱ ᱦᱮᱢᱵᱨᱚᱢ ᱫᱚ 2-3 ᱵᱚᱪᱷᱚᱨ ᱞᱟᱦᱟ ᱠᱷᱚᱱ ᱜᱮ ᱡᱷᱟᱲᱠᱷᱚᱸᱰ ᱢᱩᱠᱛᱤ ᱢᱳᱨᱪᱟ ᱨᱮ ᱩᱱᱤ ᱫᱚ ᱵᱟᱜᱤ ᱞᱮᱠᱟ ᱛᱮᱠᱚ ᱧᱮᱞᱮ ᱠᱟᱱ ᱛᱟᱦᱮᱱᱟ ᱟᱨ ᱥᱚᱨᱠᱟᱨ ᱮᱜᱮᱱᱥᱴ ᱩᱱᱤ ᱫᱚ ᱞᱟᱜᱟᱛᱟᱨ ᱥᱴᱮᱴᱢᱮᱱᱴ ᱮ ᱮᱢᱚᱜ ᱠᱟᱱ ᱛᱟᱦᱮᱱᱟ᱾ ᱟᱨ ᱱᱚᱣᱟ ᱦᱚᱸ ᱟᱢᱫᱟ ᱧᱟᱢᱚᱜ ᱠᱟᱱ ᱛᱟᱦᱮᱱᱟ ᱡᱮ ᱦᱤᱡᱩᱜ ᱠᱟᱱ ᱞᱳᱠᱥᱚᱵᱷᱟ ᱪᱩᱱᱟᱣ, ᱚᱠᱟ ᱫᱚ ᱱᱤᱛ ᱦᱩᱭᱩᱜ ᱠᱟᱱ, ᱚᱱᱟᱨᱮ ᱩᱱᱤ ᱪᱩᱱᱟᱣ ᱮ ᱞᱟᱹᱲᱦᱟᱹᱭ ᱫᱟᱲᱮᱭᱟᱜᱼᱟ᱾ ᱟᱨ ᱪᱩᱱᱟᱣ ᱦᱚᱸᱭ ᱞᱟᱹᱲᱦᱟᱹᱭᱮᱱᱟ ᱥᱟᱦᱮᱵᱽᱜᱚᱸᱡᱽ, ᱭᱟᱱᱤ ᱨᱟᱡᱽᱢᱚᱦᱚᱞ ᱞᱳᱠᱥᱚᱵᱷᱟ ᱠᱷᱚᱱ ᱩᱱᱤ ᱫᱚ ᱩᱢᱤᱫᱣᱟᱨ ᱞᱮᱠᱟᱛᱮ ᱞᱟᱹᱲᱦᱟᱹᱭᱮᱱᱟ᱾ ᱟᱨ ᱱᱚᱢᱤᱱᱮᱥᱚᱱ ᱦᱚᱸᱭ ᱱᱚᱢᱤᱱᱮᱥᱚᱱ ᱠᱮᱫᱟ ᱟᱨ ᱛᱤᱦᱤᱧ ᱩᱱᱤ ᱫᱚ ᱥᱤᱢᱵᱚᱞ ᱦᱚᱸ ᱧᱟᱢ ᱠᱮᱫᱟᱭ, ᱱᱤᱨᱫᱚᱞᱤᱭᱚ ᱩᱢᱤᱫᱣᱟᱨ ᱞᱮᱠᱟᱛᱮ ᱥᱤᱢᱵᱚᱞ ᱮ ᱧᱟᱢ ᱠᱮᱫᱟ᱾ ᱟᱨ ᱠᱟᱹᱭᱪᱤ ᱪᱷᱟᱯ ᱩᱱᱤ ᱫᱚ ᱥᱤᱢᱵᱚᱞ ᱮ ᱧᱟᱢ ᱟᱠᱟᱫᱟ᱾ ᱢᱮᱱᱠᱷᱟᱱ ᱛᱤᱦᱤᱧ ᱜᱮ ᱩᱱᱤ ᱥᱤᱢᱵᱚᱞ ᱮ ᱧᱟᱢ ᱠᱮᱫᱟ ᱟᱨ ᱛᱤᱦᱤᱧ ᱜᱮ ᱯᱟᱨᱴᱤ ᱥᱮᱫ ᱠᱷᱚᱱ ᱩᱱᱤ ᱥᱟᱥᱯᱮᱱᱥᱚᱱ ᱨᱮᱭᱟᱜ, ᱭᱟᱱᱤ ᱱᱤᱞᱚᱢᱵᱤᱛ ᱨᱮᱭᱟᱜ ᱪᱤᱴᱷᱤ ᱦᱚᱸ ᱡᱟᱹᱨᱤᱭᱮᱱᱟ᱾ ᱟᱨ ᱯᱟᱨᱴᱤ ᱠᱷᱚᱱ, ᱭᱟᱱᱤ ᱡᱷᱟᱲᱠᱷᱚᱸᱰ ᱢᱩᱠᱛᱤ ᱢᱳᱨᱪᱟ ᱠᱷᱚᱱ ᱩᱱᱤ ᱠᱚ ᱱᱤᱞᱚᱢᱵᱤᱛ ᱠᱮᱫᱮᱭᱟ, ᱚᱠᱚᱭ ᱫᱚ ᱵᱳᱨᱤᱭᱳ ᱠᱷᱚᱱ ᱵᱤᱫᱷᱟᱭᱚᱠ ᱮ ᱛᱟᱦᱮᱸ ᱠᱟᱱ ᱞᱚᱵᱤᱱ ᱦᱮᱢᱵᱨᱚᱢ᱾ ᱱᱤᱨᱫᱚᱞᱤᱭᱚ ᱩᱢᱤᱫᱣᱟᱨ ᱞᱮᱠᱟᱛᱮ ᱨᱟᱡᱽᱢᱚᱦᱚᱞ ᱞᱳᱠᱥᱚᱵᱷᱟ ᱪᱷᱮᱛᱨᱚ ᱨᱮ ᱠᱷᱚᱱ ᱩᱱᱤ ᱫᱚ ᱩᱢᱤᱫᱣᱟᱨ ᱯᱨᱚᱛᱭᱟᱥᱤ ᱢᱮᱱᱟᱭᱟ᱾ ᱢᱮᱱᱠᱷᱟᱱ ᱯᱟᱨᱴᱤ ᱩᱱᱤ ᱪᱮᱛᱟᱱ ᱨᱮ ᱮᱠᱥᱮᱱ ᱮ ᱦᱟᱛᱟᱣ ᱠᱟᱫᱟ᱾ ᱦᱟᱞᱟᱝᱠᱤ ᱯᱟᱨᱴᱤ ᱨᱮᱭᱟᱜ ᱮᱠᱥᱚᱱ ᱨᱮᱭᱟᱜ ᱟᱹᱰᱤ ᱡᱟᱹᱥᱛᱤ ᱯᱨᱚᱵᱷᱟᱵᱽ ᱫᱚ ᱵᱟᱝ ᱯᱟᱲᱟᱣᱚᱜᱼᱟ, ᱪᱮᱫᱟᱜ ᱡᱮ ᱱᱤᱛ ᱞᱳᱠᱥᱚᱵᱷᱟ ᱪᱩᱱᱟᱣ ᱵᱟᱨ ᱯᱮ ᱢᱟᱦᱟ ᱛᱟᱭᱚᱢ ᱜᱮ ᱵᱤᱫᱷᱟᱱᱥᱚᱵᱷᱟ ᱪᱩᱱᱟᱣ ᱦᱩᱭᱩᱜ ᱨᱮᱭᱟᱜ ᱚᱠᱛᱚ ᱥᱮᱴᱮᱨ ᱟᱠᱟᱱᱟ᱾ ᱛᱚ ᱵᱤᱫᱷᱟᱱᱥᱚᱵᱷᱟ ᱪᱩᱱᱟᱣ ᱨᱮ ᱟᱨᱦᱚᱸ ᱩᱱᱤ ᱫᱚ ᱛᱤᱸᱜᱩ ᱫᱟᱲᱮᱭᱟᱜᱼᱟ᱾ ᱢᱮᱱᱠᱷᱟᱱ ᱚᱱᱟ ᱛᱟᱞᱟᱨᱮ ᱟᱜᱟᱨ ᱵᱤᱫᱷᱟᱱᱥᱚᱵᱷᱟ ᱨᱮᱭᱟᱜ ᱟᱜᱟᱨ ᱡᱟᱦᱟᱱ ᱥᱚᱛᱨᱚ ᱠᱚ ᱟᱜᱟᱨ ᱠᱚ ᱠᱚᱞ ᱮᱫ ᱠᱟᱱ ᱠᱷᱟᱱ, ᱛᱚ ᱚᱱᱠᱟᱱ ᱚᱠᱛᱮ ᱨᱮ ᱛᱚᱵᱮ ᱩᱱᱤ ᱫᱚ ᱱᱤᱞᱚᱢᱵᱤᱛ ᱵᱤᱫᱷᱟᱭᱚᱠ ᱞᱮᱠᱟᱛᱮ ᱵᱤᱫᱷᱟᱱᱥᱚᱵᱷᱟ ᱨᱮᱭᱟᱜ ᱥᱚᱛᱨᱚ ᱨᱮ ᱥᱟᱹᱢᱤᱞᱚᱜᱼᱟ᱾ ᱦᱟᱞᱟᱝᱠᱤ ᱡᱟᱦᱟᱱ ᱯᱷᱟᱭᱱᱮᱱᱥᱤᱭᱟᱞ ᱵᱤᱞ ᱵᱟᱹᱱᱩᱜᱼᱟ ᱭᱟ ᱢᱮᱡᱚᱨᱤᱴᱤ ᱭᱟ ᱢᱟᱭᱱᱚᱨᱤᱴᱤ ᱨᱮᱭᱟᱜ ᱡᱟᱦᱟᱱ ᱵᱤᱞ ᱵᱟᱹᱱᱩᱜᱼᱟ, ᱚᱱᱠᱟᱱ ᱚᱠᱛᱮ ᱨᱮ ᱩᱱᱤᱭᱟᱜ ᱥᱟᱥᱯᱮᱱᱥᱚᱱ ᱨᱮᱭᱟᱜ ᱡᱟᱦᱟᱱ ᱯᱨᱚᱵᱷᱟᱵᱽ ᱫᱚ ᱵᱟᱝ ᱯᱟᱲᱟᱜᱼᱟ ᱵᱤᱫᱷᱟᱱᱥᱚᱵᱷᱟ ᱨᱮ᱾ ᱢᱮᱱᱠᱷᱟᱱ ᱱᱚᱣᱟ ᱠᱟᱱᱟ ᱡᱮ ᱯᱟᱨᱴᱤ ᱩᱱᱤ ᱪᱮᱛᱟᱱ ᱨᱮ ᱮᱠᱥᱚᱱ ᱮ ᱦᱟᱛᱟᱣ ᱠᱮᱫᱟ᱾ ᱮᱸᱰᱮᱠᱷᱟᱱ ᱪᱚᱱᱫᱨᱟ ᱞᱤᱱᱰᱟ ᱦᱚᱸ ᱢᱮᱱᱟᱭᱟ, ᱚᱠᱚᱭ ᱫᱚ ᱞᱳᱦᱚᱨᱰᱟᱜᱟ ᱠᱷᱚᱱ ᱯᱟᱨᱴᱤ ᱮᱜᱮᱱᱥᱴ ᱛᱮ ᱪᱩᱱᱟᱣ ᱮ ᱞᱟᱹᱲᱦᱟᱹᱭ ᱠᱟᱱᱟ᱾ ᱦᱟᱞᱟᱝᱠᱤ ᱞᱳᱦᱚᱨᱰᱟᱜᱟ ᱨᱮᱫᱚ ᱵᱷᱳᱴᱤᱝ ᱦᱩᱭ ᱮᱱᱟ, ᱡᱷᱟᱲᱠᱷᱚᱸᱰ ᱨᱮᱭᱟᱜ ᱯᱷᱟᱨᱥᱴ ᱯᱷᱮᱡᱽ ᱟᱨ ᱫᱤᱥᱚᱢ ᱨᱮᱭᱟᱜ ᱯᱩᱱᱟᱜ ᱯᱷᱮᱡᱽ ᱨᱮ ᱚᱸᱰᱮ ᱤᱞᱮᱠᱥᱚᱱ ᱦᱩᱭ ᱮᱱᱟ, ᱟᱨ ᱩᱱᱤ ᱪᱮᱛᱟᱱ ᱨᱮᱦᱚᱸ ᱯᱟᱨᱴᱤ ᱮᱠᱥᱚᱱ ᱮ ᱦᱟᱛᱟᱣ ᱠᱟᱫᱟ᱾ ᱢᱮᱱᱠᱷᱟᱱ ᱱᱚᱣᱟ ᱤᱫᱤ ᱠᱟᱛᱮ ᱞᱚᱵᱤᱱ ᱦᱮᱢᱵᱨᱚᱢᱟᱜ ᱯᱨᱚᱛᱤᱠᱨᱤᱭᱟ ᱪᱮᱫ? ᱦᱟᱞᱟᱝᱠᱤ ᱞᱚᱵᱤᱱ ᱦᱮᱢᱵᱨᱚᱢ ᱫᱚ ᱮᱛᱚᱦᱚᱵ ᱠᱷᱚᱱ ᱜᱮ ᱱᱚᱣᱟ ᱥᱟᱯᱲᱟᱣ ᱨᱮ ᱛᱟᱦᱮᱸ ᱠᱟᱱᱟ ᱡᱮ ᱯᱟᱨᱴᱤ ᱢᱟ ᱩᱱᱤ ᱪᱮᱛᱟᱱ ᱨᱮ ᱡᱟᱦᱟᱱ ᱵᱟᱝ ᱡᱟᱦᱟᱱ ᱮᱠᱥᱚᱱ ᱮ ᱦᱟᱛᱟᱣ ᱜᱮᱭᱟ, ᱱᱚᱣᱟ ᱵᱟᱰᱟᱭ ᱠᱟᱱ ᱛᱟᱦᱮᱸ ᱜᱮᱭᱟ᱾ ᱟᱨ ᱩᱱᱤ ᱞᱚᱵᱤᱱ ᱦᱮᱢᱵᱨᱚᱢ ᱦᱚᱸ ᱱᱚᱣᱟ ᱞᱟᱹᱜᱤᱫ ᱛᱮ ᱩᱱᱤᱭᱟᱜ ᱡᱟᱦᱟᱱ ᱨᱤᱭᱮᱠᱥᱚᱱ ᱦᱟᱛᱟᱣ ᱨᱮᱭᱟᱜ ᱫᱚ ᱠᱩᱨᱩᱢᱩᱴᱩᱭᱮᱫ ᱠᱟᱱ ᱛᱟᱦᱮᱱᱟ᱾ ᱩᱱᱠᱩ ᱠᱚ ᱢᱮᱱᱮᱫ ᱠᱟᱱ ᱛᱟᱦᱮᱱᱟ ᱡᱮ ᱟᱢ ᱪᱮᱛᱟᱱ ᱨᱮ ᱯᱟᱨᱴᱤ ᱮᱠᱥᱚᱱ ᱮ ᱦᱟᱛᱟᱣᱟ, ᱛᱚ ᱩᱱᱤ ᱢᱮᱱᱮᱫ ᱠᱟᱱ ᱛᱟᱦᱮᱱᱟ ᱯᱟᱨᱴᱤ ᱱᱚᱣᱟ ᱞᱟᱹᱜᱤᱫ ᱮ ᱥᱚᱛᱚᱱᱛᱨᱚ ᱜᱮᱭᱟ ᱡᱮ ᱯᱟᱨᱴᱤ ᱮᱠᱥᱚᱱ ᱮ ᱦᱟᱛᱟᱣ ᱢᱟ᱾ ᱢᱮᱱᱠᱷᱟᱱ ᱡᱚᱛᱚ ᱠᱷᱚᱱ ᱢᱟᱨᱟᱝ ᱠᱟᱛᱷᱟ ᱱᱚᱣᱟ ᱠᱟᱱᱟ ᱡᱮ ᱨᱟᱡᱽᱢᱟᱦᱟᱞ ᱞᱳᱠᱥᱚᱵᱷᱟ ᱪᱷᱮᱛᱨᱚ ᱨᱮ ᱱᱤᱨᱫᱚᱞᱤᱭᱚ ᱩᱢᱤᱫᱣᱟᱨ ᱞᱮᱠᱟᱛᱮ ᱞᱚᱵᱤᱱ ᱦᱮᱢᱵᱨᱚᱢᱟᱜ ᱟᱜᱟᱨ ᱚᱠᱟ ᱵᱷᱳᱴ ᱦᱤᱡᱩᱜ ᱠᱟᱱᱟ, ᱚᱱᱟ ᱵᱷᱳᱴ ᱨᱮ ᱮᱱᱰᱤᱮ ᱨᱮᱭᱟᱜ ᱪᱮᱛᱟᱱ ᱨᱮ ᱩᱱᱤᱭᱟᱜ ᱯᱨᱚᱵᱷᱟᱵᱽ ᱯᱟᱲᱟᱜ ᱠᱟᱱᱟ ᱥᱮ ᱵᱤᱡᱮᱯᱤ ᱪᱮᱛᱟᱱ ᱨᱮ ᱩᱱᱤᱭᱟᱜ ᱯᱨᱚᱵᱷᱟᱵᱽ ᱯᱟᱲᱟᱜ ᱠᱟᱱᱟ᱾ ᱢᱮᱱᱠᱷᱟᱱ ᱱᱤᱛ ᱢᱟ ᱟᱹᱰᱤ ᱥᱩᱨ ᱵᱚᱱ ᱥᱮᱴᱮᱨ ᱮᱱᱟ, ᱩᱱᱤᱭᱟᱜ ᱵᱤᱫᱷᱟᱱᱥᱚᱵᱷᱟ ᱨᱮᱭᱟᱜ ᱢᱟ ᱤᱞᱮᱠᱥᱚᱱ ᱢᱟ ᱟᱹᱰᱤ ᱛᱟᱭᱚᱢ ᱨᱮ ᱢᱮᱱᱟᱜᱼᱟ, ᱢᱮᱱᱠᱷᱟᱱ ᱞᱳᱠᱥᱚᱵᱷᱟ ᱤᱞᱮᱠᱥᱚᱱ ᱢᱮᱱᱟᱜᱼᱟ᱾ ᱟᱨ ᱱᱚᱣᱟ ᱞᱳᱠᱥᱚᱵᱷᱟ ᱤᱞᱮᱠᱥᱚᱱ ᱨᱮ ᱩᱱᱤ ᱠᱮᱱᱰᱤᱰᱮᱴ ᱞᱮᱠᱟᱛᱮ ᱛᱤᱸᱜᱩ ᱠᱟᱱᱛᱮ ᱩᱱᱤᱭᱟᱜ ᱯᱨᱚᱵᱷᱟᱵᱽ ᱛᱤᱱᱟᱹᱜ ᱯᱟᱲᱟᱜᱼᱟ, ᱱᱚᱣᱟ ᱢᱤᱫᱴᱮᱱ ᱟᱹᱰᱤ ᱢᱟᱨᱟᱝ ᱪᱤᱱᱛᱟᱹ ᱨᱮᱭᱟᱜ ᱠᱟᱛᱷᱟ ᱠᱟᱱᱟ᱾ ᱟᱨ ᱱᱚᱣᱟ ᱜᱮ ᱵᱤᱥᱞᱮᱥᱚᱱ ᱨᱮᱭᱟᱜ ᱠᱟᱛᱷᱟ ᱠᱟᱱᱟ ᱡᱮ ᱞᱳᱠᱥᱚᱵᱷᱟ ᱪᱩᱱᱟᱣ ᱨᱮ ᱩᱱᱤᱭᱟᱜ ᱛᱤᱱᱟᱹᱜ ᱢᱟᱨᱟᱝ ᱯᱨᱚᱵᱷᱟᱵᱽ ᱛᱟᱦᱮᱱᱟ, ᱛᱤᱱᱟᱹᱜ ᱮᱯᱷᱮᱠᱴ ᱛᱟᱦᱮᱱᱟ᱾ ᱦᱟᱞᱟᱝᱠᱤ ᱡᱤᱛᱠᱟᱹᱨ ᱨᱮ ᱢᱟ ᱩᱱᱤᱭᱟᱜ ᱧᱩᱛᱩᱢ ᱵᱟᱹᱱᱩᱜᱼᱟ, ᱢᱮᱱᱠᱷᱟᱱ ᱦᱩᱭ ᱫᱟᱲᱮᱭᱟᱜᱼᱟ ᱡᱮ ᱡᱷᱟᱲᱠᱷᱚᱸᱰ ᱢᱩᱠᱛᱤ ᱢᱳᱨᱪᱟ ᱜᱮ ᱚᱱᱟ ᱨᱮᱭᱟᱜ ᱰᱮᱢᱮᱡᱽ ᱮ ᱧᱟᱢᱟ, ᱚᱱᱟ ᱨᱮᱭᱟᱜ ᱱᱩᱠᱥᱟᱱ ᱮ ᱧᱟᱢᱟ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱡᱷᱟᱲᱠᱷᱚᱸᱰ ᱯᱚᱱᱚᱛ ᱨᱮᱱ ᱡᱮᱮᱢᱮᱢ ᱨᱮᱱ ᱢᱟᱨᱟᱝ ᱟᱹᱜᱩᱣᱟᱹᱱ ᱞᱚᱵᱤᱱ ᱦᱮᱢᱵᱨᱚᱢ, ᱩᱱᱤ ᱡᱮᱮᱢᱮᱢ ᱯᱟᱨᱴᱤ ᱠᱷᱚᱱ ᱠᱚ ᱵᱚᱨᱠᱷᱟᱥᱛᱚ ᱠᱮᱫᱮᱭᱟ᱾ ᱟᱨ ᱡᱟᱦᱟᱸ ᱫᱚ ᱱᱤᱛ ᱮᱢᱮᱞᱮ ᱦᱩᱫᱟᱹ ᱨᱮᱦᱚᱸ ᱩᱱᱤ ᱢᱮᱱᱟᱭᱟ᱾ ᱟᱨ ᱩᱱᱤ ᱜᱮ ᱱᱤᱭᱟᱹ 2024 ᱥᱟᱹᱦᱤᱛ ᱨᱮᱱᱟᱜ ᱨᱟᱡᱽᱢᱚᱦᱚᱞ ᱞᱳᱠᱥᱚᱵᱷᱟ ᱠᱷᱚᱱ ᱵᱟᱪᱷᱱᱟᱣ ᱨᱮᱭ ᱞᱟᱹᱲᱦᱟᱹᱭ ᱠᱟᱱᱟ ᱱᱤᱨᱫᱚᱞ ᱞᱮᱠᱟᱛᱮ, ᱟᱨ ᱚᱱᱟ ᱨᱮᱱᱟᱜ ᱱᱚᱢᱤᱱᱮᱥᱚᱱ ᱦᱚᱸ ᱩᱱᱤ ᱯᱷᱟᱭᱤᱞ ᱟᱠᱟᱫᱟᱭ᱾ ᱢᱮᱱᱠᱷᱟᱱ ᱱᱚᱣᱟ ᱤᱫᱤ ᱠᱟᱛᱮ ᱞᱚᱵᱤᱱ ᱦᱮᱢᱵᱨᱚᱢᱟᱜ ᱡᱟᱦᱟᱱ ᱯᱨᱚᱛᱤᱠᱨᱤᱭᱟ ᱫᱚ ᱱᱤᱛᱚᱜ ᱦᱚᱸ ᱟᱹᱣᱨᱤ ᱧᱟᱢᱚᱜᱼᱟ᱾